ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱤᱪᱷᱤ ᱡᱟᱛᱨᱟ ᱨᱮᱱᱟᱜ ᱟᱯᱰᱮᱴ ᱤᱫᱤ ᱠᱟᱛᱮ᱾ ᱛᱚ ᱡᱟᱛᱨᱟ ᱨᱮᱱᱟᱜ ᱟᱯᱰᱮᱴ ᱫᱚ ᱱᱚᱣᱟ ᱦᱩᱭᱩᱜ ᱠᱟᱱᱟ, ᱡᱟᱛᱨᱟ ᱢᱟᱱᱮ ᱦᱩᱭᱩᱜ ᱠᱟᱱ ᱛᱟᱵᱚᱱᱟ ᱱᱟᱦᱟᱜ, ᱱᱚᱣᱟ ᱫᱚ ᱦᱤᱨᱟᱹ ᱥᱟᱜᱚᱨ ᱚᱯᱮᱨᱟ ᱨᱮᱱᱟᱜ ᱡᱟᱛᱨᱟ ᱟᱯᱰᱮᱴ ᱠᱟᱱᱟ ᱱᱟᱦᱟᱜ᱾ ᱛᱚ ᱦᱤᱨᱟᱹ ᱥᱟᱜᱚᱨ ᱚᱯᱮᱨᱟ ᱡᱟᱛᱨᱟ ᱫᱚ ᱱᱟᱦᱟᱜ ᱮ ᱧᱮᱞ ᱦᱚᱪᱚ ᱵᱚᱱᱟ 23 ᱛᱟᱹᱨᱤᱠᱷ᱾ ᱱᱚᱣᱟ 23 ᱛᱟᱹᱨᱤᱠᱷ ᱫᱚ ᱱᱟᱦᱟᱜ ᱡᱟᱛᱨᱟ ᱫᱚ ᱦᱟᱸᱜ ᱢᱮᱱᱟᱜᱼᱟ ᱦᱤᱨᱟᱹ ᱥᱟᱜᱚᱨᱟᱜ ᱫᱚ ᱱᱟᱦᱟᱜ, ᱤᱭᱟᱹᱨᱮ, ᱪᱚᱲᱦᱮᱭ ᱯᱟᱦᱟᱲᱤ, ᱚᱱᱟ ᱫᱚ ᱢᱚᱭᱩᱨᱵᱷᱚᱸᱡᱽ ᱯᱟᱲᱟᱜ ᱠᱟᱱᱟ᱾ ᱚᱱᱟ ᱥᱩᱨ ᱨᱮᱫᱚ ᱱᱟᱦᱟᱜ, ᱪᱚᱲᱦᱮᱭ ᱯᱟᱦᱟᱲᱤ ᱥᱩᱨ ᱨᱮᱫᱚ ᱱᱟᱦᱟᱜ ᱚᱱᱟ ᱟᱹᱛᱩ ᱠᱚ ᱯᱟᱲᱟᱜ ᱠᱟᱱᱟ᱾ ᱢᱮᱱ ᱵᱟᱡᱟᱨ ᱠᱚᱫᱚ ᱦᱩᱭᱩᱜ ᱠᱟᱱᱟ ᱵᱤᱥᱚᱭ, ᱟᱨ ᱚᱱᱟ ᱥᱩᱨ ᱨᱮ ᱦᱩᱭᱩᱜ ᱠᱟᱱᱟ ᱯᱟᱴᱯᱩᱨ᱾ ᱚᱱᱟ ᱡᱚᱡᱚᱢ ᱛᱤ ᱯᱟᱦᱴᱟ ᱥᱮᱱ ᱛᱮ ᱱᱟᱦᱟᱜ ᱚᱱᱟ ᱦᱚᱨ ᱫᱚ ᱪᱟᱞᱟᱣ ᱠᱟᱱᱟ᱾ ᱛᱚ ᱚᱱᱟ ᱥᱩᱨ ᱨᱮᱜᱮ ᱱᱟᱦᱟᱜ ᱪᱚᱲᱦᱮᱭ ᱯᱟᱦᱟᱲᱤ ᱫᱚ ᱢᱮᱱᱟᱜᱼᱟ᱾ ᱛᱚ ᱚᱱᱚᱰᱮ ᱜᱮ ᱱᱟᱦᱟᱜ ᱦᱤᱨᱟᱹ ᱥᱟᱜᱚᱨ ᱚᱯᱮᱨᱟ ᱫᱚ ᱱᱟᱦᱟᱜ ᱡᱟᱛᱨᱟᱭ ᱧᱮᱞ ᱦᱚᱪᱚ ᱵᱚᱱᱟ᱾ ᱛᱚ ᱥᱟᱱᱟᱢ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱚᱣᱟ ᱪᱚᱲᱦᱮᱭ ᱯᱟᱦᱟᱲᱤ ᱮᱞᱟᱠᱟ ᱨᱮ ᱡᱩᱫᱤ ᱱᱚᱣᱟ ᱵᱷᱤᱰᱤᱭᱳ ᱥᱮᱴᱮᱨᱚᱜ ᱠᱟᱱ ᱜᱮᱭᱟ, ᱚᱱᱟ ᱮᱞᱟᱠᱟ ᱨᱮ ᱡᱩᱫᱤ ᱱᱚᱣᱟ ᱵᱷᱤᱰᱤᱭᱳ ᱡᱟᱦᱟᱸᱭ ᱯᱮ ᱧᱮᱞᱮᱫ ᱛᱟᱵᱚᱱ ᱠᱷᱟᱱ, ᱛᱚ ᱪᱚᱲᱦᱮᱭ ᱯᱟᱦᱟᱲᱤ ᱡᱟᱛᱨᱟ ᱯᱩᱲᱤᱭᱟᱹ ᱛᱮ ᱥᱮᱱᱚᱜ ᱛᱟᱵᱚᱱ ᱯᱮ᱾ 23 ᱛᱟᱹᱨᱤᱠᱷ ᱦᱤᱞᱳᱜ ᱱᱟᱦᱟᱜ ᱚᱸᱰᱮ ᱦᱤᱨᱟᱹ ᱥᱟᱜᱚᱨ ᱡᱟᱛᱨᱟᱭ ᱫᱮᱠᱷᱟᱣᱮᱫ ᱛᱟᱵᱚᱱᱟ᱾ ᱚᱸᱰᱮ ᱥᱟᱱᱟᱢ ᱠᱚ ᱡᱷᱚᱛᱚ ᱦᱚᱲ ᱜᱮ ᱢᱤᱫ ᱛᱮ ᱪᱟᱞᱟᱣ ᱠᱟᱛᱮ ᱵᱚᱱ ᱡᱚᱢᱠᱟᱣᱟ ᱟᱨ ᱵᱚᱱ ᱮᱱᱴᱟᱨᱴᱮᱱᱢᱮᱱᱴᱟ ᱱᱟᱦᱟᱜ ᱚᱸᱰᱮ᱾ ᱛᱚ ᱚᱠᱚᱭ ᱠᱚ ᱡᱩᱫᱤ ᱤᱧ ᱥᱟᱞᱟᱜ ᱧᱮᱯᱮᱞ ᱧᱟᱯᱟᱢ ᱨᱚᱯᱚᱲ ᱥᱟᱱᱟᱭᱮᱫ ᱯᱮ ᱛᱟᱵᱚᱱ ᱠᱷᱟᱱ, ᱪᱚᱲᱦᱮᱭ ᱯᱟᱦᱟᱲᱤ ᱟᱹᱛᱩ ᱛᱮ ᱪᱟᱞᱟᱜ ᱛᱟᱵᱚᱱ ᱯᱮ 23 ᱛᱟᱹᱨᱤᱠᱷ᱾ ᱚᱸᱰᱮ ᱜᱮ ᱱᱟᱦᱟᱜ ᱦᱤᱨᱟᱹ ᱥᱟᱜᱚᱨ ᱚᱯᱮᱨᱟ ᱱᱟᱦᱟᱜ ᱮ ᱫᱮᱠᱷᱟᱣᱮᱫᱼᱟ᱾ ᱟᱹᱰᱤ ᱱᱤᱭᱟᱹ ᱫᱷᱟᱣ ᱫᱚ ᱦᱤᱨᱟᱹ ᱥᱟᱜᱚᱨ ᱚᱯᱮᱨᱟ ᱫᱚ ᱱᱟᱣᱟ ᱨᱩᱯ ᱛᱮ ᱥᱟᱡᱟᱣ ᱥᱟᱯᱲᱟᱣ ᱠᱟᱛᱮ ᱩᱰᱩᱠ ᱟᱠᱟᱱᱟ᱾ ᱚᱠᱚᱭ ᱠᱚ ᱡᱩᱫᱤ ᱱᱤᱭᱟᱹ ᱫᱷᱟᱣ ᱱᱟᱦᱟᱜ ᱵᱟᱯᱮ ᱧᱮᱞ ᱟᱠᱟᱫ ᱛᱟᱵᱚᱱ ᱜᱮᱭᱟ, ᱛᱚ ᱩᱱᱠᱩ ᱚᱸᱰᱮ ᱪᱟᱞᱟᱜ ᱛᱟᱵᱚᱱ ᱯᱮ, ᱧᱮᱞ ᱛᱟᱵᱚᱱ ᱯᱮ ᱦᱤᱨᱟᱹ ᱥᱟᱜᱚᱨ ᱚᱠᱟ ᱞᱮᱠᱟ ᱱᱤᱭᱟᱹ ᱫᱷᱟᱣ ᱥᱟᱡᱟᱣ ᱥᱟᱯᱲᱟᱣ ᱟᱠᱟᱫᱼᱟ᱾ ᱛᱚ ᱤᱧ ᱟᱥᱟᱭᱮᱫ ᱟᱹᱧ, ᱛᱚ ᱦᱤᱨᱟᱹ ᱥᱟᱜᱚᱨ ᱚᱯᱮᱨᱟ ᱡᱷᱚᱛᱚ ᱦᱚᱲ ᱠᱚ ᱵᱟᱠᱷᱨᱟ ᱜᱮ ᱱᱟᱦᱟᱜ ᱟᱹᱰᱤ ᱢᱚᱱᱚ ᱯᱚᱥᱚᱱᱫ, ᱢᱟᱱᱮ ᱯᱨᱳᱜᱨᱟᱢ ᱱᱟᱦᱟᱜ ᱮ ᱩᱫᱩᱜ ᱥᱚᱫᱚᱨᱟ ᱱᱟᱦᱟᱜ᱾ ᱛᱚ ᱧᱮᱞ ᱠᱟᱛᱮᱫ ᱯᱨᱟᱭ ᱵᱚᱱ ᱡᱷᱚᱛᱚ ᱦᱚᱲ ᱜᱮᱵᱚᱱ ᱨᱟᱹᱥᱠᱟᱹᱭᱟ᱾ ᱛᱚ ᱦᱤᱨᱟᱹ ᱥᱟᱜᱚᱨ ᱚᱯᱮᱨᱟ ᱨᱮᱫᱚ ᱱᱟᱦᱟᱜ ᱱᱤᱭᱟᱹ ᱫᱷᱟᱣ ᱫᱚ ᱟᱹᱰᱤ ᱫᱚᱢᱫᱟᱨ ᱟᱨᱴᱤᱥᱴ ᱱᱟᱦᱟᱜ ᱢᱮᱱᱟᱜ ᱠᱚᱣᱟ᱾ ᱛᱚ ᱧᱮᱞ ᱟᱠᱟᱫ ᱠᱚᱜᱮᱭᱟ ᱯᱮ, ᱩᱱᱠᱩ ᱟᱨᱴᱤᱥᱴ ᱠᱚᱫᱚ ᱟᱹᱰᱤ ᱪᱚᱠᱞᱮᱴ ᱦᱤᱨᱳ ᱠᱚ ᱢᱮᱱᱟᱜ ᱠᱚᱣᱟ, ᱪᱚᱠᱞᱮᱴ ᱦᱤᱨᱳᱭᱤᱱ ᱠᱚ ᱢᱮᱱᱟᱜ ᱠᱚᱣᱟ, ᱟᱨ ᱢᱟᱨᱮ ᱢᱟᱨᱮ ᱟᱨᱴᱤᱥᱴ ᱠᱚ ᱢᱮᱱᱟᱜ ᱠᱚᱣᱟ᱾ ᱧᱮᱞ ᱟᱠᱟᱫ ᱠᱚᱜᱮᱭᱟ ᱯᱮ, ᱩᱱᱠᱩ ᱟᱨᱴᱤᱥᱴ ᱠᱚᱫᱚ ᱮᱴᱟᱜ ᱯᱟᱨᱴᱤ ᱠᱚᱨᱮ ᱦᱚᱸ ᱡᱟᱛᱨᱟ ᱟᱠᱟᱫ, ᱢᱟᱱᱮ ᱡᱚᱛᱚ ᱢᱟᱨᱮ ᱢᱟᱨᱮ ᱟᱨᱴᱤᱥᱴ ᱤᱫᱤ ᱠᱟᱛᱮ ᱜᱮ ᱱᱟᱦᱟᱜ ᱦᱤᱨᱟᱹ ᱥᱟᱜᱚᱨ ᱚᱯᱮᱨᱟ ᱫᱚ ᱱᱟᱦᱟᱜ ᱱᱤᱭᱟᱹ ᱫᱷᱟᱣ ᱥᱟᱡᱟᱣ ᱥᱟᱯᱲᱟᱣ ᱟᱠᱟᱫᱼᱟ᱾ ᱛᱚ ᱩᱱᱠᱩᱣᱟᱜ ᱧᱩᱛᱩᱢ ᱛᱚ ᱯᱨᱟᱭ ᱟᱹᱰᱤᱜᱟᱱ ᱦᱚᱲ ᱜᱮᱯᱮ ᱵᱟᱰᱟᱭ ᱜᱮᱭᱟ᱾ ᱟᱨ ᱞᱟᱹᱭ ᱫᱚ ᱱᱟᱦᱟᱜ ᱡᱟᱹᱥᱛᱤ ᱫᱚ ᱯᱨᱟᱭ ᱵᱟᱭ ᱫᱚᱨᱠᱟᱨᱚᱜ ᱠᱟᱱ ᱜᱮᱭᱟ᱾ ᱡᱩᱫᱤ ᱞᱟᱹᱭ ᱫᱚᱨᱠᱟᱨᱚᱜ ᱠᱟᱱ ᱜᱮᱭᱟ, ᱛᱚ ᱠᱚᱢᱮᱱᱴ ᱠᱟᱛᱮ ᱞᱟᱹᱭ ᱛᱟᱵᱚᱱ ᱯᱮ, ᱡᱩᱫᱤ ᱚᱠᱚᱭ ᱠᱚ ᱵᱟᱯᱮ ᱪᱤᱱᱦᱟᱹᱣᱮᱫ ᱠᱚ ᱠᱷᱟᱱ᱾ ᱛᱚ ᱤᱧᱟᱹᱜ ᱚᱱᱩᱢᱟᱱ, ᱛᱚ ᱦᱤᱨᱟᱹ ᱥᱟᱜᱚᱨ ᱨᱮᱫᱚ ᱡᱷᱚᱛᱚ ᱱᱟᱦᱟᱜ ᱢᱟᱨᱮ ᱢᱟᱨᱮ ᱟᱨᱴᱤᱥᱴ ᱢᱮᱱᱟᱜ ᱠᱚᱣᱟ, ᱡᱟᱦᱟᱸᱭ ᱡᱮ ᱩᱱᱫᱤᱱ ᱠᱷᱚᱱ ᱠᱚᱲᱟᱠᱟᱨ ᱮᱴᱟᱜ ᱯᱟᱨᱴᱤ ᱠᱚᱨᱮ ᱠᱚ ᱡᱟᱛᱨᱟ ᱠᱟᱛᱮ ᱦᱤᱴᱞᱚᱨ ᱠᱟᱛᱮ ᱠᱚ ᱦᱮᱡ ᱟᱠᱟᱱᱟ, ᱚᱱᱠᱟᱱ ᱡᱷᱚᱛᱚ ᱢᱟᱨᱮ ᱢᱟᱨᱮ ᱟᱨᱴᱤᱥᱴ ᱤᱫᱤ ᱠᱟᱛᱮ ᱜᱮ ᱱᱟᱦᱟᱜ ᱦᱤᱨᱟᱹ ᱥᱟᱜᱚᱨ ᱚᱯᱮᱨᱟ ᱫᱚ ᱱᱤᱭᱟᱹ ᱫᱷᱟᱣ ᱯᱩᱨᱟᱹ ᱥᱟᱡᱽ ᱥᱟᱯᱲᱟᱣ ᱢᱟᱱᱮ ᱡᱩᱫᱟᱹ ᱟᱠᱟᱫᱼᱟ, ᱢᱟᱱᱮ ᱮᱴᱟᱜ ᱜᱮ, ᱯᱩᱨᱟᱹ ᱡᱚᱢᱠᱟᱣ ᱟᱠᱟᱫᱼᱟ ᱵᱩᱦᱤ ᱠᱚ᱾ ᱟᱫᱚ ᱚᱱᱟ ᱤᱫᱤ ᱠᱟᱛᱮ ᱟᱨ ᱱᱤᱭᱟᱹ ᱫᱷᱟᱣ ᱟᱨ ᱚᱱᱟ ᱥᱟᱶᱛᱮ ᱟᱨᱦᱚᱸ ᱩᱱᱠᱩ ᱥᱤᱝᱜᱚᱨ ᱠᱚᱦᱚᱸ ᱯᱩᱨᱟᱹ ᱡᱷᱚᱛᱚ ᱢᱟᱨᱮ ᱥᱤᱝᱜᱚᱨ ᱠᱚᱜᱮ, ᱡᱟᱦᱟᱸᱭ ᱜᱮ ᱥᱴᱩᱰᱤᱭᱳ ᱥᱤᱝᱜᱚᱨ ᱠᱚ ᱢᱮᱱᱟᱜ ᱠᱚᱣᱟ ᱱᱟᱦᱟᱜ, ᱛᱚ ᱩᱱᱠᱩ ᱦᱚᱸ ᱯᱨᱟᱭ ᱡᱷᱚᱛᱚ ᱯᱮ ᱵᱟᱲᱟᱭ ᱜᱮᱭᱟ᱾ ᱛᱮᱦᱮᱧ ᱫᱚ ᱩᱱᱠᱩᱣᱟᱜ ᱧᱩᱛᱩᱢ ᱠᱚᱫᱚ ᱵᱟᱹᱧ ᱞᱟᱹᱭᱟ᱾ ᱡᱩᱫᱤ ᱚᱱᱟ ᱦᱚᱸ ᱡᱩᱫᱤ ᱵᱟᱲᱟᱭ ᱥᱟᱱᱟᱭᱮᱫ ᱯᱮ ᱛᱟᱵᱚᱱ ᱠᱷᱟᱱ, ᱠᱚᱢᱮᱱᱴ ᱛᱟᱵᱚᱱ ᱯᱮ, ᱱᱮᱠᱥᱴ ᱵᱷᱤᱰᱤᱭᱳ ᱠᱚᱨᱮ ᱱᱟᱦᱟᱜ ᱚᱱᱠᱟ ᱜᱮ ᱱᱟᱦᱟᱜ ᱤᱧ ᱞᱟᱹᱭ ᱠᱚᱣᱟ᱾ ᱟᱨ ᱵᱟᱲᱟᱭ ᱜᱮᱭᱟ ᱯᱮ ᱰᱮᱱᱥᱚᱨ ᱠᱚ ᱱᱟᱦᱟᱜ ᱯᱮ ᱵᱟᱲᱟᱭ ᱜᱮᱭᱟ, ᱩᱱᱠᱩ ᱦᱚᱸ ᱡᱷᱚᱛᱚ ᱢᱟᱨᱮ ᱢᱟᱨᱮ ᱰᱮᱱᱥᱚᱨ ᱠᱟᱱ ᱜᱮᱭᱟ ᱠᱚ᱾ ᱡᱷᱚᱛᱚ ᱢᱟᱱᱮ ᱱᱤᱛᱚᱜ ᱠᱟᱨ ᱡᱟᱢᱟᱱᱟ ᱨᱮ ᱡᱷᱚᱛᱚ ᱢᱟᱱᱮ ᱢᱟᱨᱮ ᱯᱟᱨᱴᱤ ᱠᱚᱨᱮ ᱠᱚ ᱛᱟᱦᱮᱸ ᱠᱟᱱᱟ, ᱮᱴᱟᱜ ᱯᱟᱨᱴᱤ ᱠᱚᱨᱮ ᱚᱱᱠᱟᱱ ᱚᱱᱠᱟᱱ ᱰᱮᱱᱥᱚᱨ ᱠᱚᱦᱚᱸ ᱢᱮᱱᱟᱜ ᱠᱚ ᱛᱟᱵᱚᱱᱟ᱾ ᱡᱷᱚᱛᱚ ᱢᱟᱱᱮ ᱩᱱᱠᱩ ᱮᱴᱟᱜ ᱜᱮᱠᱚ ᱰᱟᱱᱥᱟ, ᱮᱴᱟᱜ ᱜᱮᱠᱚ, ᱛᱚ ᱩᱱᱠᱩ ᱠᱚᱣᱟᱜ ᱰᱮᱱᱥ ᱧᱮᱞ ᱠᱟᱛᱮ ᱯᱨᱟᱭ ᱯᱮ ᱵᱟᱲᱟᱭ ᱫᱟᱲᱮᱭᱟᱜ ᱜᱮᱭᱟ ᱱᱟᱦᱟᱜ ᱛᱤᱱᱟᱹᱝ ᱠᱷᱟᱛᱨᱟ ᱦᱤᱨᱟᱹ ᱥᱟᱜᱚᱨ ᱱᱟᱦᱟᱜ ᱱᱤᱭᱟᱹ ᱫᱷᱟᱣ ᱮ ᱠᱚᱨᱟᱣᱮᱫ ᱛᱟᱵᱚᱱᱟ᱾ ᱛᱚᱵᱮ ᱴᱷᱤᱠ ᱜᱮᱭᱟ, ᱱᱚᱣᱟ ᱵᱷᱤᱰᱤᱭᱳ ᱫᱚ ᱱᱟᱦᱟᱜ ᱡᱟᱹᱥᱛᱤ ᱫᱚ ᱵᱟᱝ ᱢᱟᱨᱟᱝ ᱥᱟᱱᱟᱧ ᱠᱟᱱᱟ᱾ ᱛᱚ ᱱᱚᱰᱮ ᱜᱤᱧ ᱢᱩᱪᱟᱹᱫᱮᱜᱼᱟ᱾ ᱛᱚ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱤᱱᱠᱟᱹ ᱜᱮ, ᱢᱟ ᱛᱚᱵᱮ ᱥᱟᱱᱟᱢ ᱠᱚ ᱡᱚᱦᱟᱨ᱾